ᱵᱚᱭᱦᱟ, ᱱᱚᱣᱟ ᱱᱚᱰᱮ ᱱᱮᱴᱣᱟᱨᱠ ᱠᱟᱹᱡ ᱯᱨᱚᱵᱞᱮᱢ ᱜᱮᱭᱟ ᱤᱧᱟᱹᱜ, ᱚᱱᱟ ᱪᱤᱠᱟᱹ᱾ ᱟᱨ ᱱᱤᱛᱚᱜ ᱦᱩᱭᱩᱜ ᱠᱟᱱ ᱛᱟᱵᱚᱱᱟ 5ᱴᱟ ᱦᱩᱭᱩᱜ ᱞᱟᱹᱜᱤᱫ, 4ᱴᱟ 50 ᱦᱩᱭ ᱠᱟᱱᱟ᱾ ᱛᱚ ᱱᱤᱛᱚᱜ ᱫᱚ ᱛᱷᱚᱲᱟᱧ ᱴᱨᱟᱭ ᱵᱤᱰᱟᱹᱣ ᱠᱮᱫᱟ, ᱟᱫᱚ ᱱᱤᱛᱚᱜ ᱫᱚ ᱜᱟᱱ ᱮᱱᱟ᱾ ᱛᱚ ᱢᱟᱲᱟᱝ ᱠᱷᱚᱱᱟᱜ ᱜᱮ ᱤᱧ ᱯᱟᱲᱦᱟᱣᱮᱫ ᱛᱟᱦᱮᱱ, ᱟᱨ ᱚᱠᱚᱭ ᱠᱚ ᱵᱟᱯᱮ ᱯᱟᱲᱦᱟᱣ ᱠᱟᱱᱟ, ᱟᱯᱮ ᱫᱚ ᱟᱯᱮᱭᱟᱜ ᱴᱟᱭᱤᱢ ᱨᱮᱜᱮ ᱵᱮᱨᱮᱫᱚᱜ ᱯᱮ, ᱪᱮᱫᱟᱜ ᱥᱮ ᱞᱟᱭᱤᱵᱷ ᱫᱚ ᱢᱤᱢᱤᱫ ᱡᱚᱠᱷᱟ ᱵᱟᱭ ᱡᱚᱲᱟᱜ ᱠᱟᱱ ᱛᱤᱧᱟᱹ᱾ ᱴᱨᱟᱭ ᱵᱤᱰᱟᱹᱣᱮᱫ ᱤᱧ, ᱱᱮᱴᱣᱟᱨᱠ ᱞᱮᱠᱷᱟᱡ ᱵᱟᱭ ᱡᱚᱲᱟᱜ ᱠᱟᱱ ᱛᱤᱧᱟᱹ᱾ ᱛᱚ ᱚᱱᱟ ᱞᱟᱹᱭ ᱛᱮ, ᱛᱚ ᱪᱚᱞᱚ ᱱᱤᱛᱚᱜ ᱨᱮᱦᱚᱸ ᱯᱟᱲᱦᱟᱜ ᱛᱟᱵᱚᱱ ᱯᱮ ᱤᱧ ᱥᱟᱞᱟᱜ᱾ ᱱᱤᱛᱚᱜ ᱫᱚ ᱡᱚᱲᱟᱣ ᱮᱱᱟ᱾ ᱪᱮᱫ ᱤᱥᱩ ᱠᱚ ᱪᱚᱝ ᱫᱮᱠᱷᱟᱣᱮᱫᱼᱟ᱾ ᱟᱨ ᱵᱳᱭ ᱠᱚᱫᱚ ᱤᱧ ᱥᱟᱵ ᱠᱟᱛᱮ ᱜᱤᱧ ᱫᱩᱲᱩᱵ ᱟᱠᱟᱱᱟ ᱱᱚᱛᱮ ᱨᱮ᱾ ᱛᱚ ᱱᱤᱛᱚᱜ ᱟᱞᱮ ᱥᱮᱫ ᱴᱨᱮᱱ ᱦᱤᱡᱩᱜ ᱴᱟᱭᱤᱢ ᱦᱩᱭᱱᱟ᱾ ᱟᱨ ᱮᱠᱪᱩᱭᱮᱞᱤ ᱤᱧ ᱯᱟᱲᱦᱟᱣ ᱵᱟᱲᱟ ᱠᱟᱱ, ᱱᱤᱛᱚᱜ ᱫᱚ ᱡᱚᱜ ᱡᱷᱟᱲ ᱴᱟᱭᱤᱢ ᱠᱟᱱ ᱛᱤᱧ ᱛᱟᱦᱮᱱᱟ᱾ ᱟᱫᱚᱧ ᱞᱟᱹᱭᱮᱫᱼᱟ, ᱦᱟᱯᱮ ᱢᱩᱪᱟᱹᱫ ᱨᱮ ᱨᱮᱦᱚᱸ ᱠᱟᱹᱡ ᱪᱩᱞᱩᱝ ᱞᱟᱭᱤᱵᱷ ᱤᱧ ᱪᱟᱞᱟᱣ ᱞᱮᱱ ᱜᱮ᱾ ᱛᱚ ᱪᱮᱫ ᱤᱧ ᱪᱤᱠᱟᱹ ᱠᱮᱜᱼᱟ, ᱢᱤᱫ ᱡᱚᱠᱷᱟ ᱞᱟᱭᱤᱵᱷ ᱤᱧ ᱴᱨᱟᱭ ᱵᱤᱰᱟᱹᱣ ᱠᱮᱜᱼᱟ, ᱵᱟᱭ ᱜᱟᱱ ᱞᱮᱱᱟ᱾ ᱤᱱᱟᱹ ᱠᱷᱟᱱ ᱫᱚ ᱫᱚᱦᱚ ᱠᱟᱜ ᱟᱹᱧ, ᱛᱟᱨᱯᱚᱨᱮᱧ ᱯᱟᱲᱦᱟᱣᱮᱱᱟᱹᱧ, ᱯᱟᱲᱦᱟᱣᱮᱱᱟᱹᱧ, ᱟᱨ ᱩᱱᱟᱹᱜ ᱫᱷᱮᱭᱟᱱ ᱵᱟᱭ ᱛᱟᱦᱮᱸ ᱞᱮᱱ ᱛᱤᱧᱟᱹ ᱠᱤ ᱞᱟᱭᱤᱵᱷ ᱪᱟᱞᱟᱜ ᱨᱮᱱᱟᱜ ᱦᱚᱸ ᱢᱮᱱᱟᱜᱼᱟ ᱢᱮᱱᱛᱮ᱾ ᱛᱚ ᱫᱩᱥᱨᱟᱹ ᱱᱤᱛᱚᱜ ᱱᱟᱦᱟᱜ ᱵᱷᱟᱜᱟᱣ ᱦᱮᱡ ᱮᱱᱟᱹᱧ ᱡᱚᱠᱷᱚᱱ, ᱩᱱᱟᱹᱜ ᱥᱚᱢᱚᱭᱤᱧ ᱞᱟᱹᱭᱮᱫᱼᱟ, ᱦᱮᱸ, ᱞᱟᱭᱤᱵᱷ ᱪᱟᱞᱟᱜ ᱨᱮᱱᱟᱜ ᱛᱟᱦᱮᱸ ᱠᱟᱱ ᱛᱤᱧᱟᱹ᱾ ᱴᱨᱮᱱ ᱪᱟᱞᱟᱣ ᱦᱚᱪᱚ᱾ ᱛᱚ ᱵᱤᱴᱤ, ᱤᱧ ᱞᱟᱭᱤᱵᱷ ᱤᱧ ᱡᱚᱲᱟᱣ ᱫᱟᱲᱮᱭᱟᱜᱼᱟ, ᱵᱟᱹᱧ ᱡᱚᱲᱟᱣ ᱫᱟᱲᱮᱭᱟᱜᱼᱟ, ᱟᱢ ᱟᱞᱟᱨᱟᱢ ᱮᱢ ᱟᱛᱮ ᱱᱟᱦᱟᱜ ᱵᱮᱨᱮᱫ ᱟᱛᱮ ᱯᱟᱲᱦᱟᱣ ᱫᱚ ᱯᱟᱲᱦᱟᱜ ᱢᱮ᱾ ᱟᱨ ᱴᱟᱭᱤᱢ ᱫᱚ ᱰᱮᱞᱤ ᱤᱱᱟᱹᱜ ᱴᱟᱭᱤᱢ ᱜᱮ ᱫᱚᱦᱚᱭ ᱢᱮ, ᱤᱱᱟᱹ ᱠᱷᱟᱱ ᱫᱚ ᱚᱴᱳᱢᱮᱴᱤᱠᱟᱞᱤ ᱟᱢ ᱛᱮᱜᱮ ᱵᱮᱨᱮᱫᱚᱜᱼᱟ᱾ ᱢᱟᱱᱮ ᱤᱱᱟᱹᱜ ᱴᱟᱭᱤᱢ ᱦᱩᱭ ᱞᱮᱱᱠᱷᱟᱱ ᱫᱚ ᱡᱟᱹᱯᱤᱫ ᱮᱵᱷᱮᱱᱚᱜᱼᱟ, ᱵᱟᱢ ᱡᱟᱹᱯᱤᱫ ᱫᱟᱲᱮᱭᱟᱜᱼᱟ ᱟᱫᱚ᱾ ᱛᱚ ᱞᱟᱭᱤᱵᱷ ᱫᱚ ᱱᱟᱦᱟᱜ ᱱᱚᱰᱮ ᱜᱤᱧ ᱮᱱᱰ ᱮᱫᱟ᱾ ᱱᱚᱣᱟ ᱫᱚ ᱠᱷᱟᱥ ᱠᱚᱨᱮ ᱵᱤᱴᱤ ᱞᱟᱹᱜᱤᱫ ᱜᱮ ᱱᱟᱦᱟᱜ ᱤᱧ ᱤᱭᱟᱹᱭᱮᱫᱼᱟ᱾ ᱚᱠᱟᱭᱮᱱᱟ ᱤᱭᱟᱹ ᱫᱚ, ᱮᱱᱰᱤᱝ ᱫᱚ? ᱪᱮᱫ ᱪᱚᱝ ᱪᱤᱠᱟᱹ ᱟᱠᱟᱱ ᱛᱤᱧᱟᱹ, ᱦᱮᱝ ᱠᱟᱱ ᱛᱤᱧᱟᱹ ᱪᱮ ᱪᱤᱠᱟᱹ ᱟᱠᱟᱱᱟ ᱯᱷᱳᱱ, ᱪᱮᱫ ᱛᱟᱹᱱᱤᱡ ᱦᱚᱸ ᱴᱷᱤᱠ ᱥᱮ ᱵᱟᱭ ᱜᱟᱱᱚᱜ ᱠᱟᱱ ᱛᱤᱧᱟᱹ᱾ ᱠᱞᱳᱡᱽ ᱟᱜ ᱦᱚᱸ ᱵᱟᱹᱧ ᱧᱟᱢᱮᱫᱼᱟ᱾ ᱚᱱᱟ ᱜᱮᱛᱚ ᱯᱨᱚᱵᱞᱮᱢ ᱤᱧᱟᱹᱜ ᱢᱟ᱾ कहाँ से एंड करे भाई, कहाँ से?